ᱛᱟᱦᱮᱸᱜᱼᱟ, ᱢᱤᱫᱴᱟᱝ ᱦᱚᱸ ᱨᱤᱢᱤᱞ ᱜᱮ ᱵᱟᱹᱱᱩᱜᱼᱟ᱾ ᱦᱚᱲᱢᱚ ᱦᱟᱥᱟ ᱠᱚ ᱪᱤᱨᱟᱹ ᱞᱮᱠᱟ ᱵᱟᱨᱟᱫ ᱵᱟᱨᱟᱫ ᱮ ᱥᱤᱛᱩᱝ ᱮ ᱢᱮ ᱫᱟᱜᱮᱜᱼᱟᱭ᱾ ᱱᱩᱭ ᱦᱚᱸ ᱜᱟᱱᱚᱜ ᱦᱚᱲ ᱞᱮᱠᱟ ᱮᱲᱮ ᱜᱚᱫ ᱠᱟᱹᱫᱤᱧᱟ᱾ ᱫᱟᱜ ᱱᱟᱹᱭ ᱫᱟᱠᱟ᱾ ᱦᱮᱸ? ᱫᱟᱜ ᱫᱚ ᱠᱟᱱᱟ, ᱵᱟᱹᱵᱩ ᱜᱮ ᱢᱮᱱ ᱨᱟᱜᱮᱜᱼᱟᱭ᱾ ᱦᱮᱸ? ᱦᱮᱸ ᱜᱚ, ᱜᱟᱱᱚᱜ ᱦᱚᱲ ᱞᱮᱠᱟ ᱢᱮᱱᱮᱜᱼᱟ, ᱫᱟᱜᱮᱜᱼᱟᱭ᱾ ᱟᱨ ᱫᱟᱜ ᱦᱚᱸ ᱵᱟᱝ, ᱪᱮᱫ ᱦᱚᱸ ᱵᱟᱝ᱾ ᱦᱮᱸ? ᱮ ᱜᱚ, ᱤᱧ ᱫᱚᱧ ᱢᱮᱛᱟᱫ ᱢᱮᱭᱟ, ᱤᱧ ᱫᱚ ᱫᱟᱜ ᱞᱩᱧ ᱪᱟᱞᱟᱜ ᱠᱟᱱᱟ, ᱵᱟᱹᱵᱩ ᱮ ᱢᱮᱱᱮᱫ ᱨᱟᱜᱮᱜᱼᱟ᱾ ᱦᱮᱸ, ᱵᱟᱹᱵᱩᱭ ᱨᱟᱜᱮᱜᱼᱟ᱾ ᱦᱳᱭ᱾ ᱢᱟᱢᱟ ᱦᱟᱭ ᱢᱮ᱾ ᱢᱟᱢᱟ ᱟᱠᱟᱫᱮᱭᱟᱹᱧ᱾ ᱦᱮᱸ? ᱢᱟᱢᱟ ᱟᱠᱟᱫᱮᱭᱟᱹᱧ᱾ ᱵᱟᱹᱧ ᱪᱤᱠᱟᱹᱜ ᱠᱟᱱᱟ᱾ ᱫᱚᱠᱛᱟ? ᱫᱚᱠᱛᱟ ᱵᱟᱹᱧ ᱯᱟᱹᱨᱠᱟᱹᱣᱮ ᱠᱟᱱᱟ᱾ ᱟᱢ ᱫᱩᱫᱷᱤ ᱫᱚ ᱵᱟᱢ ᱜᱟᱱᱚᱜ, ᱯᱟᱜᱽᱞᱤ ᱫᱚ ᱱᱮᱛᱟᱨ ᱠᱷᱚᱱ ᱫᱚᱠᱛᱟᱢ ᱠᱷᱟᱣᱟᱭᱮ ᱠᱟᱱᱟ᱾ ᱟᱢᱮᱢ ᱡᱚᱢ ᱛᱮ ᱜᱤᱫᱽᱨᱟᱹ ᱦᱚᱸᱢ ᱠᱷᱟᱣᱟ ᱛᱟᱨᱟ ᱠᱟᱭ ᱠᱟᱱᱟ ᱵᱟᱝ? ᱚᱪᱚᱜ ᱢᱮ, ᱢᱚᱪᱟ ᱠᱷᱚᱱ ᱚᱪᱚᱜ ᱢᱮ᱾ ᱚᱪᱚᱜ ᱢᱮ, ᱵᱷᱟᱹᱜᱤ ᱵᱷᱟᱹᱜᱤᱧ ᱵᱩᱡᱷᱟᱹᱣᱮᱫᱼᱟ᱾ ᱢᱚᱪᱟ ᱠᱷᱚᱱ ᱚᱪᱚᱜ ᱢᱮ᱾ ᱜᱤᱰᱤ ᱠᱟᱜ ᱢᱮ ᱛᱟᱭ᱾ ᱜᱤᱰᱤ ᱠᱟᱜ ᱢᱮ᱾ ᱟᱢᱟᱜ ᱵᱚᱦᱚᱜ ᱡᱟᱝ᱾ ᱦᱮᱸ? ᱫᱚᱠᱛᱟ ᱫᱚ ᱵᱟᱭ ᱡᱚᱢᱟ, ᱠᱟᱞᱟ ᱫᱚ᱾ ᱦᱮᱸ? ᱦᱚᱸ, ᱦᱩᱭ ᱫᱟᱲᱮᱭᱟᱜᱼᱟ, ᱵᱟᱹᱭ ᱵᱟᱹᱭ ᱢᱮᱱᱮᱫ ᱠᱷᱟᱱ ᱫᱚ ᱵᱟᱹᱧ ᱟᱸᱡᱚᱢᱮᱫᱼᱟ, ᱠᱟᱞᱟ ᱜᱮᱪᱚ᱾ ᱵᱟᱠᱷᱟᱱ ᱫᱚᱧ ᱟᱸᱡᱚᱢᱮᱫ ᱜᱮ ᱫᱚ ᱩᱱᱫᱤᱱ ᱢᱟ᱾ ᱛᱚᱵᱮ ᱠᱚ ᱟᱞᱮ ᱵᱚᱝᱥᱚ ᱫᱚ ᱚᱠᱚᱭ ᱦᱚᱸ ᱵᱟᱞᱮ ᱠᱟᱞᱟ, ᱵᱩᱡᱷᱟᱹᱣ? ᱱᱤᱛ ᱫᱷᱟᱹᱨᱤᱡ ᱚᱠᱚᱭ ᱦᱚᱸ ᱠᱟᱞᱟ ᱯᱟᱞᱟ ᱠᱚ ᱟᱞᱚᱢ ᱢᱮᱛᱟᱹᱧᱟ ᱤᱧ ᱫᱚ᱾ ᱟᱢᱟᱜ ᱞᱩᱛᱩᱨ ᱜᱮ ᱵᱟᱝ ᱴᱷᱤᱠ ᱛᱟᱢᱟ, ᱟᱸᱡᱚᱢ ᱦᱚᱸᱢ ᱟᱸᱡᱚᱢ ᱧᱟᱢ ᱫᱟᱲᱮᱭᱟᱜ ᱠᱟᱱᱟ, ᱠᱟᱞᱟᱭ ᱫᱚᱥᱤᱧ ᱠᱟᱱᱟ᱾ ᱟᱢ ᱞᱟᱹᱭ ᱢᱮᱥᱮ, ᱟᱢ ᱞᱟᱹᱭ ᱢᱮᱥᱮ, ᱪᱮᱫ ᱠᱟᱛᱷᱟ ᱛᱟᱢ ᱵᱟᱹᱧ ᱟᱸᱡᱚᱢ ᱟᱠᱟᱫ, ᱦᱮᱸ? ᱞᱟᱹᱭ ᱢᱮ᱾ ᱦᱳᱭ, ᱡᱚᱛᱚᱣᱟᱜ ᱠᱟᱛᱷᱟ ᱜᱮᱢ ᱟᱸᱡᱚᱢ ᱟᱠᱟᱫᱼᱟ᱾ ᱦᱳᱭ ᱛᱚ, ᱪᱮᱫ ᱠᱟᱛᱷᱟ? ᱢᱟ ᱞᱟᱹᱭ ᱢᱮ᱾ ᱮ ᱜᱚ, ᱦᱮᱸ᱾ ᱡᱷᱤ ᱦᱤᱡᱩᱜᱼᱟᱭ᱾ ᱡᱷᱤ? ᱛᱤᱥᱮ ᱦᱤᱡᱩᱜ ᱠᱟᱱᱟ? ᱮ ᱜᱚ, ᱦᱟᱺᱰᱤ ᱧᱩ ᱦᱚᱲ ᱠᱟᱱᱟᱭ, ᱡᱷᱤ ᱫᱚ, ᱦᱟᱺᱰᱤ ᱠᱚ ᱛᱟᱞᱟᱝ ᱫᱚᱦᱚ ᱧᱚᱜ ᱟᱭ ᱢᱮ, ᱵᱩᱡᱷᱟᱹᱣ? ᱟᱪᱪᱷᱟ, ᱦᱮᱸ, ᱟᱢ ᱱᱚᱣᱟ ᱞᱟᱹᱭ ᱢᱮᱥᱮ, ᱩᱱᱟᱹᱜ ᱞᱚᱜᱚᱱᱮᱢ ᱨᱩᱣᱟᱹᱲᱮᱱ ᱫᱚ, ᱫᱟᱜ ᱞᱩ ᱫᱚᱢ ᱪᱟᱞᱟᱣ ᱞᱮᱱᱟ ᱥᱮ ᱵᱟᱝ ᱜᱮ? ᱦᱮᱸ? ᱥᱚᱛᱮᱢ ᱨᱩᱣᱟᱹᱲ ᱜᱚᱫ ᱮᱱ ᱫᱚ? ᱦᱮᱸ ᱜᱚ? ᱮ ᱜᱚ, ᱟᱢᱟᱧ ᱢᱮᱛᱟᱫ ᱢᱮᱭᱟ᱾ ᱦᱮᱸ? ᱤᱧ ᱫᱚ ᱫᱟᱜ ᱞᱩᱧ ᱪᱟᱞᱟᱜ ᱠᱟᱱᱟ, ᱟᱢ ᱫᱚ ᱵᱟᱹᱵᱩ ᱮ ᱢᱮᱱᱮ ᱨᱟᱜᱮᱜᱼᱟ᱾ ᱪᱮᱫ ᱮᱢ ᱡᱟᱞᱟ ᱜᱚᱫᱚᱜ ᱠᱟᱱᱟ ᱢᱤᱫᱴᱟᱝ ᱜᱤᱫᱽᱨᱟᱹ ᱛᱮ? ᱦᱚᱲ 10ᱴᱤ ᱜᱟᱱ ᱠᱚ ᱜᱤᱫᱽᱨᱟᱹ ᱠᱚ ᱵᱟᱠᱚ ᱡᱟᱞᱟᱜ ᱠᱟᱱᱟ, ᱡᱟᱞᱟᱭ ᱵᱩᱡᱷᱟᱹᱣᱮᱫᱼᱟ, ᱦᱮᱸ? ᱪᱮᱫ? ᱮ ᱜᱚ, ᱦᱮᱸ᱾ ᱟᱢ ᱫᱚ ᱯᱟᱞᱮᱱᱮᱢ ᱞᱚᱞᱚ ᱧᱚᱜᱚᱜ ᱠᱟᱱᱟ ᱥᱮ ᱪᱮᱫ? ᱦᱮᱸ? ᱪᱮᱫ ᱞᱚᱞᱚ ᱠᱚ, ᱞᱚᱞᱚ ᱠᱚ ᱢᱮ, ᱟᱞᱚᱢ ᱥᱟᱵ ᱵᱟᱲᱟᱭ, ᱢᱮᱛᱟᱢ ᱠᱟᱱᱟ᱾ ᱦᱟᱯᱮ ᱨᱮᱭᱟᱲ ᱧᱚᱜ ᱜᱮᱭᱟ᱾ ᱪᱮᱫᱠᱟ ᱨᱮᱭᱟᱲ? I love you. ᱚᱠᱟᱢ ᱪᱟᱞᱟᱜ ᱠᱟᱱᱟ? ᱦᱮᱸ, ᱩᱭᱩ᱾ ᱪᱮ ᱨᱟᱵᱟᱝ ᱫᱤᱱᱟ᱾ ᱱᱩᱭ ᱦᱚᱲ ᱥᱟᱞᱟᱜ ᱫᱚ ᱵᱤᱱᱟᱹ ᱟᱡᱟᱨ ᱨᱮᱢᱟ ᱜᱩᱡᱩᱜᱼᱟ᱾ ᱚᱠᱚᱭ ᱦᱤᱡᱩᱜᱼᱟ? ᱛᱤᱥ ᱤᱧ ᱠᱩᱞᱤ ᱠᱟᱱ ᱠᱷᱟᱱ ᱟᱨᱦᱚᱸ ᱢᱮᱱᱟ ᱦᱤᱡᱩᱜᱼᱟ, ᱦᱤᱡᱩᱜᱼᱟ᱾ ᱦᱮᱸ? ᱛᱤᱥᱮ ᱦᱤᱡᱩᱜᱼᱟ? ᱦᱤᱡᱩᱜᱼᱟᱭ ᱜᱚ᱾ ᱟᱞᱚᱢ ᱫᱟᱞᱮᱭᱟ ᱠᱚ᱾ ᱟᱨᱦᱚᱸᱭ ᱫᱟᱞᱮ ᱠᱟᱱᱟ᱾